ᱡᱚᱦᱟᱨ ᱜᱮ᱾ ᱤᱧ ᱜᱮ ᱚᱡᱚᱭ ᱠᱩᱢᱟᱨ, ᱟᱨ ᱟᱯᱮ ᱫᱚᱯᱮ ᱧᱮᱞᱮᱫᱼᱟ ᱦᱚᱠ ᱫᱚᱨᱵᱟᱨ ᱤᱭᱩᱴᱩᱵᱽ ᱪᱮᱱᱮᱞ᱾ ᱛᱚᱵᱮ ᱥᱟᱹᱨᱤᱜᱮ, ᱱᱤᱭᱟᱹ ᱫᱷᱟᱣ ᱱᱚᱜᱼᱚᱭ ᱱᱟᱦᱟᱜ ᱯᱮᱯᱚᱨ ᱠᱚᱨᱮ ᱜᱚᱴᱟ ᱠᱚ ᱚᱰᱚᱠ ᱠᱮᱜᱼᱟ᱾ ᱚᱠᱚᱭ ᱵᱟᱝ ᱵᱟᱰᱟᱭ ᱦᱚᱲ ᱦᱚᱸ ᱡᱚᱛᱚ ᱠᱚ ᱵᱟᱰᱟᱭ ᱪᱟᱵᱟ ᱠᱮᱜᱼᱟ᱾ ᱢᱟᱱᱮ, ᱚᱠᱚᱭ ᱡᱟᱦᱟᱸ ᱨᱮᱜᱮ ᱛᱟᱦᱮᱸᱭᱮᱱ, ᱚᱠᱚᱭ ᱫᱚ ᱤᱭᱩᱴᱩᱵᱽ ᱨᱮ ᱟᱲᱟᱜ ᱠᱮᱜᱼᱟᱭ ᱵᱷᱤᱰᱤᱭᱳ, ᱚᱠᱚᱭ ᱫᱚ ᱯᱮᱯᱚᱨ ᱨᱮ ᱟᱲᱟᱜ ᱠᱮᱜᱼᱟᱭ, ᱚᱠᱚᱭ ᱫᱚ ᱦᱳᱣᱟᱴᱥᱚᱯ ᱨᱮ ᱟᱲᱟᱜ ᱠᱮᱜᱼᱟᱭ, ᱚᱠᱚᱭ ᱫᱚ ᱪᱮᱫ ᱨᱮ ᱟᱲᱟᱜ ᱠᱮᱜᱼᱟᱭ, ᱜᱚᱴᱟ ᱠᱚ ᱟᱲᱟᱜ ᱠᱮᱜᱼᱟ᱾ ᱢᱟᱱᱮ, ᱱᱚᱝᱠᱟ ᱠᱚ ᱟᱲᱟᱜ ᱠᱮᱜᱼᱟ, ᱱᱚᱝᱠᱟ ᱠᱚ ᱟᱲᱟᱜ ᱠᱮᱜᱼᱟ, ᱟᱹᱰᱤ ᱵᱟᱝ ᱴᱷᱤᱠ ᱠᱚ ᱟᱲᱟᱜ ᱠᱮᱜᱼᱟ᱾ ᱢᱟᱱᱮ, ᱞᱟᱸᱫᱟ ᱠᱟᱛᱷᱟ ᱦᱚᱸᱢ ᱵᱩᱡᱷᱟᱹᱣᱟ, ᱵᱟᱝ ᱦᱚᱸ ᱵᱟᱝ᱾ ᱢᱟᱱᱮ, ᱦᱚᱭᱛᱳ ᱟᱯᱮ ᱫᱚ ᱞᱟᱸᱫᱟ ᱠᱟᱛᱷᱟ ᱯᱮ ᱵᱩᱡᱷᱟᱹᱣᱟ, ᱢᱮᱱᱠᱷᱟᱱ ᱤᱧ ᱫᱚ ᱞᱟᱸᱫᱟ ᱠᱟᱛᱷᱟ ᱫᱚ ᱵᱟᱝ, ᱵᱮᱥ ᱠᱟᱛᱷᱟ ᱜᱤᱧ ᱢᱮᱱᱮᱫᱼᱟ ᱱᱚᱣᱟ ᱫᱚ᱾ ᱟᱨ ᱪᱮᱫ ᱜᱟᱹᱰᱤ ᱪᱟᱞᱟᱣᱮᱱᱟ᱾ ᱦᱚᱸ᱾ ᱟᱫᱚ ᱞᱟᱸᱫᱟ ᱠᱟᱛᱷᱟ ᱦᱚᱸ ᱟᱫᱷᱟ ᱟᱛᱨᱟ ᱫᱚ ᱞᱟᱸᱫᱟ ᱠᱟᱛᱷᱟ, ᱟᱫᱷᱟ ᱫᱚ ᱵᱮᱥ ᱠᱟᱛᱷᱟ ᱜᱮ᱾ ᱟᱫᱚ ᱞᱟᱸᱫᱟ ᱞᱟᱸᱫᱟ ᱱᱟᱦᱟᱜ ᱤᱧ ᱢᱮᱱᱮᱫ ᱛᱮ ᱟᱯᱮ ᱫᱚ ᱟᱹᱲᱤᱥ ᱯᱮ ᱵᱩᱡᱷᱟᱹᱣ ᱠᱮᱫ, ᱡᱟᱦᱟᱸ ᱯᱮ ᱵᱩᱡᱷᱟᱹᱣ ᱠᱮᱫ, ᱠᱤᱱᱛᱩ ᱥᱟᱹᱨᱤᱭᱟᱜ ᱜᱤᱧ ᱢᱮᱱᱟ, ᱪᱮᱫᱟᱜ ᱥᱮ ᱦᱚᱠ ᱨᱮᱱᱟᱜ ᱤᱧ ᱢᱮᱱᱟ᱾ ᱪᱮᱱᱮᱞ ᱧᱩᱛᱩᱢ ᱵᱷᱟᱹᱭ ᱦᱚᱠ ᱫᱚᱨᱵᱟᱨ, ᱪᱟᱞᱟᱣ ᱠᱟᱛᱮ ᱱᱤᱦᱟᱹᱛᱤ, ᱯᱟᱱᱛᱮ ᱧᱟᱢ ᱠᱟᱛᱮ ᱱᱤᱦᱟᱹᱛᱤ ᱢᱤᱫᱴᱮᱱ ᱥᱟᱵᱥᱠᱨᱟᱭᱤᱵᱽ ᱯᱮ ᱮᱢᱟᱜᱼᱟ, ᱦᱮᱸ ᱥᱮ? ᱟᱨ ᱵᱷᱤᱰᱤᱭᱳ ᱧᱮᱞ ᱪᱟᱵᱟ ᱠᱟᱛᱮ ᱢᱤᱫᱴᱮᱱ ᱞᱟᱭᱤᱠ ᱯᱮ ᱮᱢᱟᱜᱼᱟ᱾ ᱥᱟᱹᱨᱤ ᱥᱮ ᱠᱷᱟᱹᱞᱤ ᱟᱯᱮ ᱜᱮᱯᱮ ᱵᱟᱲᱟᱭᱟ, ᱤᱧ ᱢᱟ ᱱᱟᱦᱟᱜ ᱵᱟᱹᱧ ᱵᱟᱲᱟᱭᱟ᱾ ᱟᱪᱪᱷᱟ, ᱯᱮᱯᱚᱨ ᱠᱚᱨᱮ ᱜᱚᱴᱟ ᱟᱣᱩᱴ ᱮᱱᱟ, ᱢᱟᱱᱮ ᱜᱚᱴᱟ ᱠᱚ ᱪᱷᱟᱯᱟ ᱠᱮᱜᱼᱟ᱾ ᱚᱦᱚ, ᱚᱱᱟ ᱢᱟ ᱮᱱᱟᱝ ᱠᱷᱚᱱᱤᱧ ᱞᱟᱹᱭᱮᱜᱼᱟ᱾ ᱪᱮᱫ ᱢᱟᱥᱮ? ᱚᱞ ᱟᱠᱟᱫ ᱟᱠᱚ ᱱᱤᱭᱟᱹ ᱫᱷᱟᱣ ᱥᱟᱱᱛᱟᱲ ᱫᱚ ᱪᱮᱫ ᱛᱟᱨ ᱠᱚ ᱨᱟᱹᱜᱤᱭᱮᱱ ᱛᱮ, ᱢᱤᱫ ᱫᱷᱟᱣ ᱛᱮ ᱜᱚᱴᱟ ᱜᱮ ᱵᱟᱦᱟ ᱠᱚ ᱵᱚᱸᱜᱟᱜ ᱞᱟᱹᱜᱤᱫ᱾ ᱱᱚᱣᱟ ᱠᱤ ᱥᱟᱹᱨᱤ ᱥᱮ ᱠᱷᱟᱹᱞᱤ? ᱤᱧ ᱢᱟ ᱵᱟᱹᱧ ᱵᱟᱲᱟᱭᱟ᱾ ᱡᱟ ᱯᱮᱯᱚᱨ ᱨᱤᱧ ᱧᱮᱞ ᱠᱮᱜᱼᱟ, ᱛᱟᱨᱯᱚᱨᱮ ᱦᱳᱣᱟᱴᱥᱚᱯ ᱠᱚᱨᱮ ᱠᱚ ᱥᱮᱭᱟᱨ ᱵᱟᱲᱟ ᱟᱹᱫᱤᱧᱟ᱾ ᱟᱨ ᱪᱮᱫ ᱭᱟ ᱠᱚ ᱢᱮᱛᱟᱜᱼᱟ, ᱯᱷᱮᱥᱵᱩᱠ ᱠᱚᱨᱮ, ᱚᱱᱟ ᱠᱚᱨᱮ ᱦᱚᱸᱧ ᱧᱮᱞ ᱵᱟᱲᱟ ᱠᱮᱜᱼᱟ᱾ ᱢᱮᱱᱮᱫᱼᱟ ᱠᱚ ᱱᱤᱭᱟᱹ ᱫᱷᱟᱣ ᱥᱟᱱᱛᱟᱲ ᱫᱚ ᱨᱟᱹᱜᱤ ᱠᱟᱱᱟ ᱠᱚ᱾ ᱟᱨᱮ ᱪᱮᱫ ᱠᱚ ᱨᱟᱹᱜᱤᱭᱮᱱᱟ? ᱨᱟᱹᱜᱤᱭᱟᱛᱮ ᱢᱟ ᱵᱟᱦᱟ ᱢᱟ ᱛᱤᱥ ᱨᱮᱦᱚᱸ ᱵᱟᱞᱮ ᱵᱚᱸᱜᱟᱜᱼᱟ᱾ ᱢᱟᱱᱮ ᱫᱤᱠᱩ ᱛᱮᱠᱚ ᱚᱞ ᱟᱠᱟᱫ, ᱥᱟᱱᱛᱟᱲ ᱛᱮᱫᱚ ᱵᱟᱝᱟ᱾ ᱫᱤᱠᱩ ᱠᱚ ᱚᱞ ᱟᱠᱟᱫᱼᱟ᱾ ᱚᱱᱟ ᱨᱮᱱᱟᱜ ᱯᱷᱳᱴᱳ ᱢᱮᱱᱟᱜ ᱠᱷᱟᱱ ᱱᱟᱦᱟᱜ, ᱚᱱᱟ ᱨᱮᱱᱟᱜ ᱯᱷᱳᱴᱳ ᱢᱮᱱᱟᱜ ᱠᱷᱟᱱ ᱱᱚᱜᱼᱚᱭ ᱱᱟᱜ ᱤᱧ ᱥᱮᱭᱟᱨᱮᱜᱼᱟ᱾ ᱛᱟᱦᱚᱞᱮ ᱱᱚᱜᱼᱚ ᱱᱟ ᱜᱮ, ᱱᱚᱜᱼᱚᱭ ᱧᱮᱞ ᱯᱮ, ᱚᱞ ᱟᱠᱟᱫᱼᱟ ᱠᱚ ᱪᱮᱫ ᱞᱮᱠᱟ, ᱢᱟ ᱟᱯᱮ ᱜᱮ ᱱᱚᱣᱟ ᱫᱚ ᱧᱮᱞ ᱯᱮ᱾ ᱟᱪᱪᱷᱟ, ᱚᱱᱟ ᱢᱟ ᱠᱟᱛᱷᱟ, ᱟᱪᱪᱷᱟ, ᱫᱤᱠᱩ ᱵᱟᱝ ᱫᱚᱠᱚ ᱵᱚᱛᱚᱨᱮᱱᱟ ᱟᱵᱚᱣᱟᱜ ᱧᱮᱞᱛᱮ ᱥᱮ ᱪᱮᱫ? ᱱᱚᱣᱟ ᱠᱚᱠᱚ ᱚᱰᱚᱠ ᱠᱮᱫ ᱫᱚ ᱵᱚᱛᱚᱨ ᱛᱮᱜᱮ ᱵᱟᱝ ᱫᱚᱠᱚ ᱚᱰᱚᱠ ᱠᱟᱜ, ᱵᱟᱝ ᱫᱚ ᱨᱟᱹᱥᱠᱟᱹ ᱛᱮᱜᱮ ᱠᱚ ᱚᱰᱚᱠ ᱠᱟᱜ, ᱟᱫᱚ ᱚᱠᱚᱭ ᱵᱟᱲᱟᱭᱟ? ᱚᱱᱟ ᱫᱚ ᱟᱯᱮ ᱜᱮ ᱢᱟ ᱞᱟᱹᱭ ᱯᱮ ᱱᱟᱦᱟᱜ᱾ ᱤᱧ ᱢᱟ ᱵᱟᱹᱧ ᱵᱟᱲᱟᱭᱟ, ᱟᱯᱮ ᱜᱮ ᱡᱩᱫᱤ ᱯᱮ ᱵᱟᱲᱟᱭ ᱠᱷᱟᱱ ᱟᱯᱮ ᱦᱚᱸ ᱞᱟᱹᱭᱟᱹᱧ ᱯᱮ᱾ ᱪᱮᱫᱟᱜ ᱥᱮ ᱤᱧ ᱛᱤᱱᱟᱹᱜ ᱵᱟᱲᱟᱭ ᱠᱟᱛᱷᱟᱧ ᱵᱟᱲᱟᱭᱟ, ᱟᱨ ᱵᱟᱹᱧ ᱵᱟᱲᱟᱭ ᱠᱚᱣᱟ ᱚᱱᱟ ᱠᱚᱫᱚ ᱟᱯᱮ ᱦᱚᱸ ᱞᱟᱹᱭᱟᱹᱧ ᱯᱮ᱾ ᱪᱮᱫᱟᱜ ᱥᱮ ᱡᱚᱛᱚ ᱦᱚᱲᱟᱜ ᱥᱚᱦᱚᱡᱳᱜᱽ ᱵᱟᱝᱠᱷᱟᱱ ᱥᱮ ᱢᱤᱫᱴᱟᱝ ᱠᱟᱹᱢᱤ ᱦᱩᱭᱩᱜᱼᱟ, ᱡᱚᱛᱚ ᱦᱚᱲ ᱠᱚ ᱵᱟᱰᱟᱭ ᱫᱟᱲᱮᱭᱟᱜᱼᱟ? ᱟᱪᱪᱷᱟ, ᱟᱨ ᱢᱤᱫᱴᱟᱝ ᱞᱟᱸᱫᱟ ᱦᱟᱜ ᱠᱟᱛᱷᱟ ᱫᱚ ᱱᱚᱣᱟ, ᱟᱪᱪᱷᱟ, ᱫᱤᱠᱩᱣᱟᱜ ᱜᱮᱵᱚᱱ ᱧᱮᱞ ᱛᱮ ᱥᱟᱨᱟ ᱜᱷᱟᱹᱲᱤ ᱵᱚᱱ ᱦᱚᱴᱚᱨᱟ᱾ ᱢᱟᱱᱮ ᱟᱨᱦᱚᱸ ᱮᱴᱟᱜ ᱞᱮᱠᱟᱱᱟᱜ ᱤᱧ ᱞᱟᱹᱭ ᱠᱮᱜᱼᱟ, ᱟᱨ ᱱᱟᱜ ᱠᱟᱛᱷᱟ ᱢᱟ ᱮᱴᱟᱜ ᱱᱟᱜ ᱯᱮ ᱵᱩᱡᱷᱟᱹᱣᱟ᱾ ᱢᱟᱱᱮ ᱫᱤᱠᱩ ᱵᱚᱱ ᱢᱮᱛᱟ ᱠᱚᱣᱟ ᱥᱮ, କାହିଁକି ଏମିତିଆ କହୁଛୁ, କାହିଁକି ସେମିତିଆ କହୁଛୁ, ᱪᱮᱫᱟᱜ ᱥᱮ ᱩᱱᱠᱩ ᱵᱚ ᱨᱟᱹᱜᱤ ᱟᱠᱚ ᱜᱮᱭᱟ ᱥᱮ, ᱚᱱᱟ ᱠᱷᱟᱹᱛᱤᱨ ᱚᱱᱟ ᱫᱚᱠᱚ ᱟᱵᱚ ᱠᱚ ᱢᱮᱛᱟ ᱵᱚᱱᱟ, ᱪᱮᱫᱟᱜ ᱥᱮ ᱟᱵᱚᱣᱟᱜ ᱠᱚ ᱧᱮᱞ ᱧᱟᱢ ᱟᱠᱟᱫᱼᱟ᱾ ᱪᱮᱫ ᱢᱟᱥᱮ, ᱡᱟᱦᱟᱱᱟᱜ ᱜᱮ ᱱᱟᱜ ᱠᱚ ᱧᱮᱞ ᱧᱟᱢ ᱠᱟᱜᱼᱟ, ᱚᱱᱟ ᱫᱚ ᱟᱹᱛᱷᱟᱹᱲᱤ ᱮᱴᱟᱜ ᱢᱚᱱᱮ ᱫᱚ ᱱᱟᱜ ᱟᱞᱚᱯᱮ ᱢᱚᱱᱮᱭᱟ, ᱵᱷᱟᱹᱜᱤ ᱥᱟᱺᱦᱤᱡ ᱜᱮ ᱢᱚᱱᱮ ᱯᱮ᱾ ᱟᱫᱚ ᱫᱤᱠᱩ ᱫᱚ ᱱᱟᱜ ᱟᱵᱚ ᱱᱟᱜ ᱵᱚᱱ ᱧᱮᱞ ᱧᱟᱢ ᱟᱠᱟᱫ ᱫᱚ ᱱᱟᱜ, ᱚᱱᱟ ᱛᱮᱠᱚ ᱨᱟᱹᱜᱤ ᱟᱵᱚᱱᱟ᱾ ᱟᱵᱚ ᱫᱚ ᱢᱮᱛᱟ ᱠᱚᱣᱟ ᱪᱮᱫ, ᱮ ᱥᱟᱞᱟ ᱱᱩᱠᱩ ᱫᱤᱠᱩ ᱠᱚ ᱡᱷᱚᱛᱚ ᱜᱮ ᱢᱤᱫᱴᱟᱝ ᱜᱮᱠᱚ ᱨᱚᱲᱟ᱾ ᱡᱟᱦᱟᱸ ᱛᱤ ᱨᱮᱠᱚ ᱢᱮᱱᱟ, ᱥᱟᱞᱟ ଭାତ ବି ବସିଛି, ଚଢ଼େଇ ବି ବସିଛି, ᱟᱨ ଗାଈ ବସିଛି, ମେଣ୍ଢା ବସିଛି, ଛେଳି ବସିଛି᱾ ᱟᱪᱪᱷᱟ, ᱚᱱᱟ ᱠᱚᱠᱚ ᱞᱟᱹᱭᱟ᱾ ᱢᱮᱱᱠᱷᱟᱱ ᱟᱹᱰᱤ ᱦᱩᱸᱥᱤᱭᱟᱨ ᱡᱟᱹᱭ᱾ ᱪᱮᱫᱟᱜ ᱥᱮ ᱵᱟᱹᱭ ᱵᱟᱹᱭ ᱛᱮ ᱟᱠᱚᱣᱟᱜ ᱡᱚᱠᱷᱚᱱ ᱵᱚ ᱥᱟᱵ ᱠᱮᱜᱼᱟ, ᱛᱟᱦᱚᱞᱮ ᱚᱱᱟ ᱱᱟᱦᱟᱜ ᱟᱠᱚ ᱠᱚ ᱞᱟᱹᱭᱮᱜᱼᱟ᱾ ᱠᱤᱱᱛᱩ ᱪᱤᱠᱟᱹᱭᱮᱱᱟ ᱚᱠᱟᱨᱮ? ᱠᱤᱱᱛᱩ ᱚᱱᱟ ᱦᱚᱸ ᱠᱟᱛᱷᱟ ᱜᱮ᱾ ᱟᱨ ᱢᱤᱫᱴᱮᱱ ᱠᱟᱛᱷᱟ ᱦᱩᱭᱩᱜ ᱠᱟᱱᱟ, ᱟᱠᱚᱣᱟᱜ ᱜᱮᱥᱮ ᱵᱚᱱ ᱧᱮᱞ ᱧᱟᱢ ᱠᱮᱜᱼᱟ, ଗାଈ ବସିଛି, ଭାତ ବସିଛି, ᱪᱮᱫ ବସିଛି, ଛେଳି ବସିଛି, ଚଢ଼େଇ ବସିଛି᱾ ᱢᱮᱱᱠᱷᱟᱱ ᱟᱵᱚᱣᱟᱜ ᱦᱚᱸᱭᱟ ᱟᱞᱚᱵᱚᱱ ᱧᱮᱞ ᱧᱟᱢ ᱦᱚᱪᱚᱭ ᱢᱟ ᱦᱳᱭ᱾ ᱪᱮᱫᱟᱜ ᱢᱟᱥᱮ? ᱱᱩᱠᱩ, ᱢᱟᱱᱮ ᱱᱚᱰᱮᱧ ᱧᱮᱞ ᱧᱟᱢ ᱠᱮᱫ ᱠᱚᱣᱟ ᱱᱩᱠᱩ ᱰᱟᱹᱝᱨᱤ ᱠᱚ ᱥᱮ, ᱰᱟᱹᱝᱨᱤ ᱠᱚ ᱧᱮᱞ ᱧᱟᱢ ᱠᱮᱫ ᱠᱚᱣᱟ, ᱚᱱᱟᱛᱤᱧ ᱩᱭᱦᱟᱹᱨ ᱠᱮᱜᱼᱟ᱾ ᱢᱟᱱᱮ ᱟᱵᱚ ᱵᱚᱱ ᱢᱮᱱ ᱫᱚ, ᱟᱵᱚ ᱦᱚᱸ ᱛᱮᱭᱟᱜ ᱚᱱᱠᱟ ᱜᱮᱵᱚᱱ ᱢᱮᱱᱟ, ᱰᱟᱹᱝᱨᱤᱭᱟᱜ ᱡᱟᱝ, ᱢᱮᱨᱚᱢᱟᱜ ᱡᱟᱝ, ᱥᱤᱢᱟᱜ ᱡᱟᱝ, ᱟᱨ ᱦᱟᱱᱟ ᱱᱚᱣᱟ ᱡᱟᱝ, ᱚᱱᱟ ᱠᱚᱵᱚᱱ ᱢᱮᱱ ᱫᱚ᱾ ᱢᱮᱱᱠᱷᱟᱱ ᱚᱱᱠᱟ ᱜᱮ ᱡᱟᱝ ᱦᱚᱸ ᱟᱵᱚ ᱱᱟᱣᱟ ᱦᱚᱸ ᱡᱟᱝ ᱵᱚᱱ ᱢᱮᱱᱮᱫ ᱜᱮᱫᱚ᱾ ᱢᱟᱱᱮ ᱚᱠᱟ ᱡᱟᱝ ᱢᱟᱥᱮ? ᱢᱟᱹᱨᱤᱪ ᱡᱟᱝ, ᱵᱮᱸᱜᱟᱲ ᱡᱟᱝ, ᱚᱠᱟᱨᱮ ᱛᱟᱦᱮᱨ ᱡᱟᱝ, ᱚᱠᱟᱨᱮ ᱪᱮᱫ ᱡᱟᱝ, ᱚᱱᱟ ᱦᱚᱸᱛᱚ ᱡᱚᱛᱚ ᱡᱟᱝ ᱜᱮᱵᱚᱱ ᱢᱮᱛᱟᱜ ᱠᱟᱱᱟ᱾ ᱟᱪᱪᱷᱟ, ᱚᱱᱟᱜᱮ ᱢᱟ ᱞᱟᱹᱭᱟᱹᱧ ᱯᱮ᱾ ᱟᱵᱚ ᱢᱟ ᱟᱠᱚᱣᱟᱜ ᱵᱚᱱ ᱢᱮᱱ ᱠᱮᱜᱼᱟ, ᱠᱤᱱᱛᱩ ᱟᱠᱚ ᱦᱚᱸ ᱟᱵᱚᱣᱟᱜ ᱡᱩᱫᱤ ᱠᱚ ᱢᱮᱱᱟ, ᱛᱚᱵᱮ ᱦᱟᱹᱥᱩ ᱵᱚᱱ ᱵᱩᱡᱷᱟᱹᱣᱟ ᱥᱮ ᱵᱟᱝ? ᱚᱱᱟᱛᱮ ᱟᱞᱚᱵᱚᱱ ᱢᱮᱱ ᱵᱟᱲᱟ ᱟᱠᱚᱣᱟ, ᱡᱟᱦᱟᱸ ᱛᱤᱱᱟᱹᱜ ᱦᱩᱭᱱᱟ, ᱦᱩᱭᱱᱟ, ᱟᱨ ᱵᱟᱝ ᱦᱩᱭ ᱟᱠᱟᱱ ᱠᱷᱟᱱ ᱚᱱᱟ ᱦᱚᱸ ᱪᱷᱟᱲᱚ, ᱵᱟᱵᱚᱱ ᱢᱮᱱ ᱵᱟᱲᱟᱭᱟ, ᱦᱮᱞᱟ᱾ ᱟᱨ ᱞᱟᱸᱫᱟ ᱠᱟᱛᱷᱟ ᱫᱚ ᱚᱱᱟ ᱤᱱᱟᱹᱜᱤᱧ ᱩᱭᱦᱟᱹᱨ ᱞᱮᱫ ᱛᱮ ᱤᱱᱟᱹᱜᱤᱧ ᱞᱟᱹᱭ ᱠᱮᱜᱼᱟ᱾ ᱟᱨ ᱢᱤᱫᱴᱮᱱ ᱠᱟᱛᱷᱟ ᱦᱩᱭᱩᱜ ᱠᱟᱱᱟ ᱪᱮᱫ, ᱢᱟᱱᱮ ᱵᱟᱦᱟ ᱵᱚᱸᱜᱟ ᱵᱤᱥᱚᱭ ᱛᱮ ᱚᱠᱟᱨᱮᱱ ᱪᱚ ᱢᱤᱫᱴᱮᱱ ᱦᱳᱣᱟᱴᱥᱮᱯ ᱨᱮ ᱵᱷᱮᱡᱟ ᱠᱟᱣᱫᱤᱧᱟ ᱵᱟᱦᱟ ᱵᱚᱸᱜᱟ, ᱫᱚᱢᱮ ᱠᱚ ᱫᱚᱱᱮᱜᱼᱟ᱾ ᱴᱷᱤᱠ ᱜᱮᱭᱟ, ᱚᱱᱟ ᱱᱟᱦᱟᱜ ᱵᱚᱱ ᱧᱮᱞᱟ, ᱪᱮᱫᱟᱜ ᱥᱮ ᱚᱱᱟ ᱵᱟᱝ ᱧᱮᱞ ᱞᱮᱠᱷᱟᱱ ᱤᱧ ᱢᱟ ᱨᱟᱹᱥᱠᱟᱹᱧ ᱵᱩᱡᱷᱟᱹᱣ ᱠᱮᱜᱼᱟ, ᱟᱯᱮ ᱦᱚᱸ ᱨᱟᱹᱥᱠᱟᱹ ᱵᱩᱡᱷᱟᱹᱣ ᱯᱮ, ᱦᱮᱸ ᱥᱮ? ᱱᱩᱠᱩ ᱜᱤᱫᱽᱨᱟᱹ ᱵᱟᱹᱭ ᱵᱟᱹᱭ ᱛᱮᱠᱚ ᱯᱟᱸᱡᱟ ᱟᱠᱟᱫᱟ, ᱯᱟᱹᱪᱷᱞᱟᱹ ᱯᱟᱹᱪᱷᱞᱟᱹ ᱛᱮ᱾ ᱯᱟᱹᱪᱷᱞᱟᱹ ᱯᱟᱹᱪᱷᱞᱟᱹ ᱛᱮ ᱜᱤᱫᱽᱨᱟᱹ ᱠᱚ ᱯᱟᱸᱡᱟ ᱟᱠᱟᱫᱤᱧᱟ, ᱢᱮᱱᱟ ᱠᱚ ᱦᱟᱯᱮ ᱥᱮ ᱪᱮᱫ ᱮ ᱪᱤᱠᱟᱹᱭᱟ, ᱪᱮᱫ ᱫᱚ ᱵᱟᱝ᱾ ᱟᱨ ᱪᱮᱫ ᱮ ᱢᱮᱱᱟ, ᱡᱚᱛᱚ ᱦᱚᱲ ᱜᱮ ᱚᱱᱠᱟ ᱠᱚ ᱯᱟᱸᱡᱟ ᱜᱮᱭᱟ, ᱡᱚᱛᱚ ᱦᱚᱲ ᱜᱤᱫᱽᱨᱟᱹ ᱜᱮ᱾ ᱟᱫᱚ ᱴᱷᱤᱠ ᱜᱮᱭᱟ, ᱵᱟᱹᱭ ᱵᱟᱹᱭ ᱛᱮ ᱪᱚᱠᱚᱭ ᱥᱮᱴᱮᱨ ᱮᱱᱟ᱾ ᱟᱫᱚ ᱤᱧ ᱫᱚ ᱢᱤᱫᱴᱟᱝ ᱠᱟᱹᱢᱤ, ᱢᱟᱨᱠᱮᱴ ᱤᱧ ᱦᱤᱡᱩᱜ ᱠᱟᱱᱟ ᱥᱮ ᱪᱷᱚᱠᱚ᱾ ᱟᱫᱚ ᱢᱟᱨᱠᱮᱴ ᱨᱮ ᱦᱮᱡ ᱠᱟᱛᱮ ᱪᱮᱫ ᱠᱚ ᱩᱛᱩ ᱠᱚ ᱵᱩᱞᱩᱝ ᱠᱚ ᱵᱟᱹᱪᱩᱜ ᱟᱱᱟ, ᱚᱱᱟ ᱠᱚ ᱚᱱᱟᱧ ᱤᱫᱤᱭᱟ ᱪᱷᱚᱠᱚ ᱠᱷᱚᱱ᱾ ᱟᱫᱚ ᱯᱮᱸᱭᱟᱡᱽ, ᱨᱟᱹᱥᱩᱱ, ᱟᱹᱞᱩ, ᱫᱟᱹᱞ, ᱡᱟᱦᱟᱸ ᱜᱮ, ᱢᱟᱹᱨᱤᱪ, ᱯᱮᱸᱭᱟᱡᱽ, ᱡᱟᱦᱟᱸ ᱜᱮ ᱢᱮᱱᱟᱜᱼᱟ᱾ ᱛᱟᱨᱯᱚᱨᱮ ᱧᱮᱞᱟᱹᱧ ᱪᱷᱚᱠᱚ ᱞᱮᱠᱟᱱ ᱡᱟᱭᱜᱟ ᱨᱮ ᱱᱚᱰᱮ ᱪᱤᱞᱤ ᱪᱚᱠᱚ ᱦᱟᱹᱣᱦᱟᱹᱣ ᱮᱱᱟ, ᱚᱱᱟ ᱯᱮ ᱟᱸᱡᱚᱢ ᱠᱮᱫ ᱜᱮᱭᱟ᱾ ᱟᱨ ᱪᱮᱫ ᱮᱢ ᱢᱮᱱᱟ, ᱦᱟᱯᱮ ᱚᱱᱟ ᱪᱮᱫ ᱞᱮᱠᱟᱜ ᱠᱟᱱᱟ, ᱚᱱᱠᱟ ᱫᱩᱥᱨᱟ ᱱᱟᱜ ᱤᱧ ᱵᱮᱱᱟᱣᱟ᱾ ᱟᱪᱪᱷᱟ, ᱥᱮᱴᱮᱨ ᱮᱱᱟᱹᱧ᱾ ᱢᱟ ᱛᱚᱵᱮ ᱤᱱᱟᱹᱜᱮ, ᱛᱮᱦᱮᱧ ᱫᱚ ᱤᱱᱟᱹᱜᱮ᱾ ᱡᱚᱦᱟᱨ, ᱜᱩᱰ ᱵᱟᱭ, ᱱᱚᱢᱚᱥᱠᱟᱨ᱾